ᱤᱧ ᱫᱚ ᱱᱟᱦᱟᱜ ᱜᱚᱡ ᱚᱲᱟᱜ ᱤᱧ ᱢᱮᱥᱟᱜᱼᱟ᱾ ᱡᱩᱫᱤ ᱱᱟᱦᱟᱜ ᱤᱧ ᱥᱚᱢᱚᱭ ᱠᱚᱧ ᱧᱟᱢ ᱠᱷᱟᱱ ᱪᱮᱫ ᱠᱚᱧ ᱞᱟᱹᱭ ᱵᱟᱲᱟ ᱧᱚᱜ ᱟᱵᱚᱱᱟ᱾ ᱮᱛᱚᱦᱚᱵ ᱠᱷᱚᱱᱟᱜ ᱵᱷᱤᱰᱤᱭᱳ ᱢᱩᱪᱟᱹᱫ ᱫᱷᱟᱹᱵᱤᱡ ᱵᱚᱱ ᱧᱮᱞ ᱠᱟᱜᱼᱟ᱾ ᱱᱚᱝᱠᱟᱱᱟᱜ ᱵᱷᱤᱰᱤᱭᱳ ᱠᱚ ᱵᱟᱵᱚ ᱠᱩᱥᱤᱭᱟᱜ ᱠᱟᱱᱟ ᱯᱟᱞᱮᱱᱚᱜ᱾ ᱟᱢ ᱛᱩᱞ ᱫᱟᱲᱮᱭᱟᱜᱼᱟ ᱥᱮ? ᱛᱩᱞ ᱫᱟᱲᱮᱭᱟᱜ ᱟᱹᱧ᱾ ᱱᱤᱛᱚᱜ ᱜᱮ᱾ ᱭᱟ, ᱦᱟᱢᱟᱞ ᱜᱮᱭᱟ᱾ ᱵᱟᱭ ᱛᱩᱞ ᱫᱟᱲᱮᱭᱟᱜ ᱠᱟᱱᱟ᱾ ᱫᱮ, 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 ᱥᱟᱵᱟᱞᱟᱝ ᱫᱮ᱾ ᱦᱟᱢᱟᱞ ᱜᱮᱭᱟ ᱥᱮ ᱨᱟᱣᱟᱞ ᱜᱮᱭᱟ? ᱦᱟᱢᱟᱞ ᱜᱮᱭᱟ᱾ ᱮᱴᱟᱜ ᱤᱭᱟᱹ ᱵᱟᱢ ᱦᱟᱱᱛᱮ ᱵᱟᱭ ᱫᱟᱹᱲᱟ? ᱟᱨ ᱪᱮᱫ ᱮᱢ ᱜᱮᱡᱮᱨ ᱵᱟᱲᱟᱭᱟ? ᱚᱱᱟ ᱚᱠᱟ ᱨᱮᱪᱚ ᱫᱟᱜ ᱜᱚᱫ ᱠᱟᱜᱼᱟᱭ, ᱟᱹᱛᱩ ᱪᱟᱵᱟᱜᱼᱟ᱾ ᱵᱟᱹᱫᱽ ᱨᱮᱜᱮ ᱜᱮᱡᱮᱨ᱾ ᱱᱚᱝᱠᱟ ᱛᱮ, ᱱᱚᱝᱠᱟ ᱛᱮ, ᱱᱚᱝᱠᱟ ᱛᱮ, ᱱᱚᱝᱠᱟ ᱟᱹᱪᱩᱨ ᱢᱮ᱾ ᱦᱳᱭ, ᱱᱚᱝᱠᱟ ᱠᱚ ᱞᱟᱫᱮᱭᱟ᱾ ᱚᱱᱟ ᱫᱮᱡ ᱠᱟᱛᱮ? ᱫᱮᱡ ᱠᱟᱛᱮ ᱟᱫᱚ ᱪᱮᱫ, ᱛᱤᱸᱜᱩ ᱠᱟᱛᱮᱢ ᱪᱟᱞᱟᱜᱼᱟ? ᱛᱤᱸᱜᱩ ᱠᱟᱛᱮ ᱵᱟᱝ, ᱴᱷᱮᱞᱟᱣ᱾ ᱴᱷᱮᱞᱟᱣ ᱠᱟᱛᱮ ᱠᱚ ᱵᱟᱝ, ᱫᱮᱡ ᱠᱟᱛᱮ ᱜᱮ᱾ ᱵᱟᱹᱦᱩᱭ ᱢᱮᱱᱮᱫᱼᱟ ᱫᱮᱡ ᱠᱟᱛᱮ᱾ ᱫᱮᱡ ᱠᱟᱛᱮ ᱟᱫᱚ ᱪᱮᱫ? ᱛᱚᱞ ᱦᱩᱭ ᱠᱮᱜᱼᱟᱢ ᱥᱮ ᱵᱟᱝ? ᱛᱚᱞ ᱦᱩᱭ ᱠᱮᱜᱼᱟᱢ? ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱚᱜᱼᱚ ᱱᱚᱝᱠᱟ ᱱᱟᱦᱟᱜ ᱛᱮᱦᱮᱧ ᱫᱚ ᱜᱩᱨᱤᱡ ᱜᱤᱰᱤ ᱱᱟᱦᱟᱜ ᱤᱧ ᱦᱮᱡ ᱟᱠᱟᱱᱟ᱾ ᱱᱚᱣᱟ ᱫᱚ ᱰᱟᱹᱝᱨᱤ ᱜᱩᱨᱤᱡ ᱫᱚ ᱵᱟᱝ ᱠᱟᱱᱟ, ᱱᱚᱣᱟ ᱫᱚ ᱢᱮᱨᱚᱢ ᱜᱩᱨᱤᱡ, ᱢᱮᱨᱚᱢ ᱜᱩᱨᱤᱡ ᱞᱤᱧ ᱟᱹᱜᱩᱭᱮᱫᱼᱟ᱾ ᱚᱱᱠᱟᱢ ᱮᱨᱮᱜᱼᱟ? ᱚᱱᱠᱟᱢ ᱮᱨ ᱠᱮᱜᱼᱟ? ᱚᱱᱛᱮ ᱫᱚ ᱟᱹᱰᱤ ᱡᱳᱨ ᱜᱷᱟᱥᱚᱜᱼᱟ᱾ ᱤᱱᱠᱟᱹ ᱫᱷᱟᱨᱟ, ᱱᱤᱝᱠᱟᱹ ᱫᱷᱟᱨᱟ ᱛᱮᱜᱮ ᱞᱟᱝ ᱛᱚᱲᱟᱭᱟ, ᱱᱤᱝᱠᱟᱹ ᱫᱷᱟᱨᱟ ᱛᱮᱜᱮ᱾ ᱦᱟᱱᱟ, ᱱᱚᱣᱟ ᱠᱷᱚᱱᱟᱜ ᱮᱢ ᱜᱩᱲᱫᱟᱹᱣ ᱞᱟᱹᱜᱤᱫ ᱦᱟᱸᱜ᱾ ᱯᱟᱥᱱᱟᱣ ᱪᱟᱵᱟᱜᱼᱟ ᱦᱟᱸᱜ᱾ ᱱᱚᱣᱟ ᱛᱤᱱᱟᱹᱜ ᱫᱤᱱ ᱨᱮᱭᱟᱜ ᱜᱩᱨᱤᱡ ᱠᱟᱱᱟ? ᱠᱷᱩᱵ ᱫᱤᱱ ᱨᱮᱭᱟᱜ, ᱥᱟᱠᱨᱟᱛ ᱢᱟᱲᱟᱝ᱾ ᱚᱱᱟ ᱠᱷᱩᱵ ᱫᱤᱱ ᱨᱮᱭᱟᱜ ᱢᱮᱨᱚᱢ ᱜᱩᱨᱤᱡ ᱛᱟᱦᱮᱸ ᱩᱛᱟᱹᱨ ᱞᱤᱧ ᱟᱹᱜᱩ ᱪᱟᱵᱟᱭᱮᱜᱼᱟ᱾ ᱢᱟᱨᱮ ᱥᱮᱨᱢᱟ ᱨᱮᱭᱟᱜ᱾ ᱢᱟᱨᱮ ᱥᱮᱨᱢᱟ ᱨᱮᱭᱟᱜ ᱥᱮ ᱢᱟᱨᱮ ᱥᱮᱨᱢᱟ ᱫᱚ ᱫᱤᱱ ᱠᱟᱞᱚᱢ ᱨᱮᱭᱟᱜ ᱠᱚ ᱢᱮᱱᱟ᱾ ᱦᱳᱭ, ᱫᱤᱱ ᱠᱟᱞᱚᱢ ᱜᱮ ᱢᱟᱨᱮ ᱥᱮᱨᱢᱟ᱾ ᱟᱫᱚ ᱫᱤᱱ ᱠᱟᱞᱚᱢ ᱠᱚᱨᱮ ᱠᱟᱱᱟ᱾ ᱟᱫᱚ ᱫᱤᱱ ᱠᱟᱞᱚᱢ ᱠᱚᱨᱮ ᱤᱧ ᱵᱟᱹᱧ ᱩᱭᱦᱟᱹᱨᱮᱫ ᱛᱟᱵᱚ᱾ ᱤᱧ ᱢᱟ ᱦᱟᱱᱟ ᱱᱟᱣᱟ ᱪᱮᱫ ᱠᱚᱪᱚ ᱠᱟᱹᱢᱤ ᱠᱚᱨᱮ ᱜᱮ ᱵᱮᱥᱛᱚᱧ ᱛᱟᱦᱮᱱ ᱠᱟᱱᱟ᱾ ᱦᱚᱞᱟᱱᱟᱜ ᱵᱷᱤᱰᱤᱭᱳ ᱠᱚᱦᱚᱸ ᱛᱟᱵᱚ ᱨᱮᱥᱯᱚᱱᱥ ᱪᱮᱫ ᱦᱚᱸ ᱵᱟᱭ ᱧᱟᱢ ᱞᱮᱱᱟ᱾ ᱱᱚᱝᱠᱟᱱᱟᱜ ᱵᱷᱤᱰᱤᱭᱳ ᱠᱚ ᱵᱟᱵᱚ ᱠᱩᱥᱤᱭᱟᱜ ᱠᱟᱱᱟ ᱯᱟᱞᱮᱱᱚᱜ᱾ ᱪᱮᱫ ᱞᱮᱠᱟᱱ ᱵᱷᱤᱰᱤᱭᱳ ᱠᱚᱧ ᱮᱢᱟ ᱵᱚᱱᱟ ᱟᱨ ᱠᱩᱥᱤᱭᱟᱜᱼᱟ ᱵᱚᱱ, ᱱᱤᱦᱟᱹᱛ ᱠᱚᱢᱮᱱᱴ ᱨᱮᱵᱚ ᱚᱞᱟ᱾ ᱟᱨ ᱱᱤᱛᱚᱜ ᱫᱚ ᱱᱚᱰᱮ ᱠᱷᱚᱱᱟᱜ ᱚᱲᱟᱜ ᱱᱟᱦᱟᱜ ᱤᱧ ᱪᱟᱞᱟᱜᱼᱟ᱾ ᱚᱲᱟᱜ ᱪᱟᱞᱟᱣ ᱠᱟᱛᱮ ᱪᱮᱫ ᱞᱟᱝ ᱪᱤᱠᱟᱹᱭᱟ? ᱱᱤᱛᱚᱜ ᱪᱟᱞᱟᱣ ᱠᱟᱛᱮ ᱩᱢ ᱦᱤᱡᱩᱜᱼᱟ ᱱᱟᱦᱟᱜ ᱞᱤᱧ᱾ ᱛᱮᱦᱮᱧ ᱦᱚᱸ ᱛᱚᱵᱮ ᱡᱷᱟᱹᱱᱴᱤ ᱢᱟᱜ ᱞᱤᱧ ᱪᱟᱞᱟᱣ ᱞᱮᱱ ᱛᱟᱦᱮᱸᱫ᱾ ᱟᱫᱚ ᱩᱴᱷᱟᱹᱣ ᱩᱛᱟᱹᱨ ᱟᱞᱟᱝ᱾ ᱟᱫᱚ ᱩᱴᱷᱟᱹᱣ ᱩᱛᱟᱹᱨ ᱟᱹᱞᱤᱧ᱾ ᱟᱫᱚ ᱱᱚᱰᱮ ᱫᱚ ᱤᱱᱟᱹᱜ ᱜᱮᱞᱤᱧ ᱞᱟᱹᱭᱟ᱾ ᱟᱨ ᱵᱟᱫ ᱵᱟᱹᱠᱤ ᱪᱮ ᱱᱟᱦᱟᱜ ᱪᱮᱫ ᱠᱚ ᱱᱟᱦᱟᱜ ᱞᱤᱧ ᱠᱟᱹᱢᱤᱭᱟ, ᱟᱨ ᱱᱟᱦᱟᱜ ᱵᱚᱱ ᱧᱮᱞᱟ᱾ ᱚᱠᱚᱭ ᱠᱚ ᱱᱟᱦᱟᱜ ᱡᱩᱫᱤ ᱢᱩᱪᱟᱹᱫ ᱫᱷᱟᱹᱵᱤᱡ ᱵᱚᱱ ᱧᱮᱞᱮᱜᱼᱟ, ᱮᱱᱠᱷᱟᱱ ᱩᱱᱠᱩ ᱠᱚ ᱱᱟᱦᱟᱜ ᱵᱚᱱ ᱵᱟᱲᱟᱭ ᱫᱟᱲᱮᱭᱟᱜᱼᱟ᱾ ᱚᱲᱟᱜ ᱥᱮᱴᱮᱨ ᱠᱟᱛᱮ ᱛᱟᱵᱚ ᱟᱹᱰᱤ ᱫᱩᱠ ᱠᱷᱚᱵᱚᱨᱤᱧ ᱟᱸᱡᱚᱢ ᱠᱮᱜᱼᱟ᱾ ᱞᱟᱹᱭᱟᱫᱤᱧᱟ ᱠᱚ ᱛᱮᱦᱮᱧ ᱟᱵᱚ ᱟᱹᱛᱩ ᱨᱮ ᱢᱤᱫ ᱦᱚᱲᱮ ᱵᱚᱸᱜᱟ ᱫᱤᱥᱚᱢ ᱮᱱᱟ᱾ ᱟᱫᱚ ᱩᱱᱤᱭᱟᱜ ᱧᱩᱛᱩᱢ ᱫᱚ ᱱᱟᱦᱟᱜ ᱵᱟᱹᱭᱡᱩ ᱢᱟᱨᱰᱤ᱾ ᱩᱢᱩᱜ ᱪᱟᱞᱟᱜ ᱢᱟ ᱛᱤᱨᱤ ᱯᱩᱨᱩᱥ ᱵᱟᱱᱟ ᱦᱚᱲ ᱜᱤᱧ ᱞᱟᱹᱭ ᱞᱮᱜᱼᱟ᱾ ᱟᱫᱚ ᱟᱡ ᱥᱩᱢᱩᱝ ᱜᱮ ᱱᱟᱦᱟᱜ ᱮ ᱪᱟᱞᱟᱜᱼᱟ᱾ ᱤᱧ ᱫᱚ ᱱᱟᱦᱟᱜ ᱛᱟᱹᱞᱤᱧ ᱵᱟᱹᱧ ᱜᱚᱲᱚᱣᱟᱭ ᱠᱟᱱᱟ᱾ ᱟᱫᱚ ᱤᱧ ᱫᱚ ᱱᱟᱦᱟᱜ ᱚᱸᱰᱮ ᱜᱚᱡ ᱚᱲᱟᱜ ᱴᱷᱮᱱ ᱤᱧ ᱢᱮᱥᱟ ᱧᱚᱜᱚᱜᱼᱟ᱾ ᱟᱨ ᱵᱷᱤᱰᱤᱭᱳ ᱠᱚ ᱱᱟᱦᱟᱜ ᱤᱧ ᱵᱮᱱᱟᱣ ᱫᱟᱲᱮᱭᱟᱜᱼᱟ ᱪᱮ ᱵᱟᱝᱟ, ᱟᱨ ᱪᱮᱫ ᱠᱚᱧ ᱞᱟᱹᱭ ᱟᱵᱚᱱᱟ, ᱪᱮᱫ ᱠᱚᱧ ᱫᱮᱠᱷᱟᱣ ᱟᱵᱚᱱᱟ, ᱚᱱᱟ ᱢᱟ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ ᱚᱱᱠᱟ ᱜᱮᱨᱮᱱᱴᱤ ᱢᱟ᱾ ᱟᱫᱚ ᱱᱤᱱᱟᱹᱜ ᱤᱧ ᱵᱟᱲᱟᱭ ᱧᱚᱜ ᱦᱚᱪᱚᱭᱮᱫ ᱵᱚᱱᱟ ᱡᱮ ᱵᱟᱝ, ᱤᱧ ᱫᱚ ᱱᱟᱦᱟᱜ ᱜᱚᱡ ᱚᱲᱟᱜ ᱤᱧ ᱢᱮᱥᱟᱜᱼᱟ᱾ ᱡᱩᱫᱤ ᱱᱟᱦᱟᱜ ᱤᱧ ᱥᱚᱢᱚᱭ ᱠᱚᱧ ᱧᱟᱢ ᱠᱷᱟᱱ ᱪᱮᱫ ᱠᱚᱧ ᱞᱟᱹᱭ ᱵᱟᱲᱟ ᱧᱚᱜ ᱟᱵᱚᱱᱟ᱾ ᱮᱛᱚᱦᱚᱵ ᱠᱷᱚᱱᱟᱜ ᱵᱷᱤᱰᱤᱭᱳ ᱢᱩᱪᱟᱹᱫ ᱫᱷᱟᱹᱵᱤᱡ ᱵᱚᱱ ᱧᱮᱞ ᱠᱟᱜᱼᱟ᱾